ᱦᱩᱞ ᱡᱚᱦᱟᱨ ᱥᱟᱱᱟᱢ ᱠᱚ, ᱤᱧ ᱜᱮ ᱥᱚᱵᱤᱛᱟ ᱥᱚᱨᱮᱱ, ᱫᱟ ᱦᱩᱞ ᱱᱤᱭᱩᱡᱽ ᱯᱮ ᱧᱮᱞᱮᱫ ᱛᱟᱵᱚᱱᱟ᱾ ᱫᱟ ᱦᱩᱞ ᱱᱤᱭᱩᱡᱽ ᱨᱮ ᱥᱟᱱᱟᱢ ᱠᱚᱣᱟᱜ ᱥᱟᱹᱜᱩᱱ ᱫᱟᱨᱟᱢ᱾ ᱫᱩᱵᱟᱭ ᱨᱮᱱᱟᱜ ᱢᱤᱫ ᱯᱷᱟᱭᱤᱵᱷ ᱥᱴᱟᱨ ᱦᱳᱴᱮᱞ ᱨᱮ 2024 ᱨᱮᱱᱟᱜ IPL team ᱚᱠᱥᱮᱱ ᱦᱩᱭ ᱥᱟᱹᱛ ᱮᱱᱟ 19ᱮ ᱰᱤᱥᱮᱢᱵᱚᱨ 2023 ᱜᱩᱨᱩᱵᱟᱨ ᱦᱤᱞᱳᱜ᱾ IPL ᱨᱮ 10 ᱜᱚᱴᱟᱝ ᱴᱤᱢ ᱢᱮᱱᱟᱜ ᱠᱚᱣᱟ ᱟᱨ 72ᱴᱤ ᱱᱟᱣᱟ ᱯᱞᱮᱭᱟᱨ ᱠᱚ ᱦᱟᱛᱟᱣ ᱮᱱᱟ᱾ 2024 ᱥᱟᱞ ᱨᱮᱫᱚ IPL team management 230 ᱠᱳᱴᱤ 45 ᱞᱚᱠᱠᱷᱚ ᱴᱟᱠᱟ ᱛᱮ ᱯᱞᱮᱭᱟᱨ ᱠᱚᱭ ᱠᱤᱨᱤᱧ ᱦᱟᱛᱟᱣ ᱠᱮᱫ ᱠᱚᱣᱟ᱾ 72ᱴᱤ ᱯᱞᱮᱭᱟᱨᱥ ᱢᱩᱫᱽᱨᱮ ᱥᱟᱱᱟᱢ ᱠᱷᱚᱱᱟᱜ ᱥᱟᱸᱜᱮ ᱫᱟᱢ ᱛᱮᱠᱚ ᱠᱤᱨᱤᱧ ᱠᱮᱫᱮᱭᱟ ᱚᱥᱴᱨᱮᱞᱤᱭᱟ ᱨᱮᱱ ᱯᱷᱟᱥᱴ ᱵᱚᱞᱟᱨ ᱢᱤᱪᱮᱞ ᱥᱴᱟᱨᱠ᱾ ᱩᱱᱤ ᱫᱚᱠᱚ ᱠᱤᱨᱤᱧ ᱠᱮᱫᱮᱭᱟ ᱠᱳᱞᱠᱟᱛᱟ ᱱᱟᱭᱤᱴ ᱨᱟᱭᱰᱟᱨ 24 ᱠᱳᱴᱤ 75 ᱞᱚᱠᱠᱷᱚ ᱴᱟᱠᱟ ᱛᱮ᱾ ᱚᱱᱟ ᱛᱟᱭᱱᱚᱢ ᱦᱟᱭᱫᱨᱟᱵᱟᱫᱽ ᱴᱤᱢ ᱮ ᱠᱤᱨᱤᱧ ᱠᱮᱫᱮᱭᱟ ᱯᱮᱴ ᱠᱟᱢᱤᱱᱥ 20 ᱠᱳᱴᱤ 50 ᱞᱚᱠᱠᱷᱚ ᱴᱟᱠᱟ ᱛᱮ᱾ 3 ᱱᱚᱢᱵᱚᱨ ᱨᱮᱫᱚ ᱪᱮᱱᱱᱟᱭ ᱥᱩᱯᱟᱨ ᱠᱤᱝ ᱮ ᱠᱤᱨᱤᱧ ᱠᱮᱫᱮᱭᱟ ᱰᱟᱭᱨᱤᱭᱮᱞ ᱢᱤᱪᱮᱞ᱾ ᱩᱱᱤ ᱫᱚᱠᱚ ᱠᱤᱨᱤᱧ ᱠᱮᱫᱮᱭᱟ 14 ᱠᱳᱴᱤ ᱴᱟᱠᱟ ᱛᱮ᱾ 2024 ᱨᱮᱱᱟᱜ IPL ᱮᱛᱚᱦᱚᱵᱚᱜ ᱠᱟᱱᱟ 23ᱮ ᱢᱟᱨᱪ 2024 ᱟᱨ ᱢᱩᱪᱟᱹᱫ ᱫᱚ ᱠᱟᱱᱟ 29ᱮ ᱢᱮ 2024᱾ ᱱᱮᱥ IPL 2024 ᱨᱮ ᱟᱹᱫᱤᱵᱟᱹᱥᱤ ᱜᱟᱛᱟᱠ ᱨᱮᱱ ᱢᱤᱫ ᱠᱚᱲᱟ ᱯᱳᱭᱞᱳ ᱫᱷᱟᱣ ᱫᱟᱣ ᱮ ᱧᱟᱢ ᱠᱮᱫᱟ᱾ ᱵᱷᱟᱨᱚᱛ ᱵᱚᱨᱥᱚ ᱨᱮᱱ ᱯᱳᱭᱞᱳ ᱟᱹᱫᱤᱵᱟᱹᱥᱤ IPL cricket player ᱨᱚᱵᱤᱱ ᱢᱤᱧᱡᱽ ᱱᱟᱜᱟᱢ ᱥᱟᱠᱟᱢ ᱨᱮ ᱧᱩᱛᱩᱢ ᱮ ᱠᱷᱚᱫᱟ ᱠᱮᱫᱟ᱾ IPL ᱨᱮ ᱠᱷᱮᱞᱳᱰ ᱵᱚᱱ ᱧᱮᱞ ᱧᱟᱢᱮᱭᱟ᱾ ᱜᱩᱡᱽᱨᱟᱴ ᱴᱟᱭᱴᱟᱱᱥ ᱴᱤᱢ ᱟᱹᱰᱤ ᱟᱭᱢᱟ ᱠᱟᱹᱣᱰᱤ ᱟᱛᱮ ᱮ ᱠᱤᱨᱤᱧ ᱠᱮᱫᱮᱭᱟ᱾ ᱵᱟᱰᱟᱭ ᱧᱟᱢ ᱟᱠᱟᱱᱟ 3 ᱠᱳᱴᱤ 60 ᱞᱚᱠᱠᱷᱚ ᱴᱟᱠᱟ ᱛᱮᱠᱚ ᱠᱤᱨᱤᱧ ᱟᱠᱟᱫᱮᱭᱟ᱾ ᱩᱱᱤ ᱚᱠᱟ ᱠᱨᱤᱠᱮᱴ ᱴᱤᱢ ᱨᱮᱭ ᱠᱷᱮᱞᱳᱰᱟ, ᱚᱱᱟ ᱦᱚᱛᱮᱡ ᱛᱮ ᱴᱤᱢ ᱠᱚ ᱢᱩᱫᱽᱨᱮ ᱟᱹᱰᱤ ᱟᱭᱢᱟ ᱨᱟᱯᱟᱪᱟᱜ ᱧᱮᱞ ᱟᱠᱟᱱᱟ᱾ ᱢᱮᱱᱠᱷᱟᱱ ᱢᱩᱪᱟᱹᱫ ᱨᱮ ᱜᱩᱡᱽᱨᱟᱴ ᱴᱟᱭᱴᱟᱱ ᱩᱱᱤᱭ ᱠᱤᱨᱤᱧ ᱠᱮᱫᱮᱭᱟ᱾ ᱨᱟᱸᱪᱤ ᱠᱷᱚᱱᱟᱜ 15 ᱠᱤᱞᱳᱢᱤᱴᱟᱨ ᱪᱷᱟᱲᱟ ᱨᱮ ᱢᱮᱱᱟᱜ ᱱᱟᱢᱠᱩᱢ ᱨᱮᱱ ᱣᱤᱠᱮᱴ ᱠᱤᱯᱟᱨ ᱵᱮᱴᱥᱢᱮᱱ ᱨᱚᱵᱤᱱ ᱢᱤᱧᱡᱽ ᱴᱤᱢ ᱤᱱᱰᱤᱭᱟ ᱨᱮᱱ ᱯᱳᱭᱞᱳ ᱠᱮᱯᱴᱮᱱ ᱢᱚᱦᱮᱱᱫᱨᱚ ᱥᱤᱝ ᱫᱷᱳᱱᱤ ᱟᱡ ᱨᱮᱱ ᱜᱩᱨᱩᱭ ᱢᱟᱱᱟᱣᱮᱭᱟ᱾ ᱨᱚᱵᱤᱱ ᱢᱤᱧᱡᱽ ᱡᱷᱟᱲᱠᱷᱚᱸᱰ ᱨᱮᱱ ᱯᱳᱭᱞᱳ ᱠᱨᱤᱠᱮᱴ ᱠᱷᱮᱞᱳᱰᱤᱭᱟᱹ ᱡᱟᱦᱟᱸᱭ ᱫᱚ IPL ᱨᱮ ᱟᱭᱟᱜ ᱫᱟᱲᱮᱭ ᱩᱫᱩᱜ ᱥᱚᱫᱚᱨᱟ᱾ ᱟᱡ ᱨᱮᱱ ᱠᱳᱪ ᱟᱜ ᱧᱩᱛᱩᱢ ᱟᱥᱤᱯ ᱠᱟᱱ ᱛᱟᱭᱟ᱾ ᱩᱱᱤᱭᱟᱜ ᱩᱫᱩᱜ ᱰᱟᱦᱟᱨ ᱨᱮᱜᱮ ᱠᱳᱪᱤᱝ ᱮ ᱦᱟᱛᱟᱣ ᱟᱠᱟᱫᱟ᱾ ᱯᱩᱯᱩᱱ ᱫᱷᱟᱣ IPL trial ᱨᱮ ᱯᱷᱮᱞ ᱛᱟᱭᱱᱚᱢ ᱱᱮᱥ ᱢᱩᱢᱵᱟᱭ ᱤᱱᱰᱤᱭᱟᱱᱥ ᱩᱱᱤᱭᱟᱜ ᱠᱳᱪᱤᱝ ᱨᱮᱱᱟᱜ ᱫᱟᱭᱵᱷᱟᱨ ᱮ ᱦᱟᱛᱟᱣ ᱞᱮᱫᱟ᱾ ᱚᱱᱟ ᱛᱟᱭᱱᱚᱢ ᱤᱝᱞᱮᱱᱰ ᱨᱮ ᱨᱚᱵᱤᱱ ᱢᱤᱧᱡᱽ ᱟᱜ ᱴᱨᱮᱱᱤᱝ ᱦᱩᱭ ᱮᱱᱟ᱾ 21 ᱵᱚᱪᱷᱚᱨ ᱩᱢᱮᱨᱟᱱ ᱨᱚᱵᱤᱱ ᱢᱤᱧᱡᱽ ᱟᱡ ᱵᱟᱵᱟ ᱡᱤᱨᱟᱹᱣ ᱟᱠᱟᱱ ᱟᱨᱢᱤ ᱠᱟᱱᱟᱭ᱾ ᱩᱱᱤ ᱫᱚ ᱱᱤᱛ ᱨᱟᱸᱪᱤ ᱮᱭᱟᱨᱯᱳᱨᱴ ᱨᱮᱭ ᱠᱟᱹᱢᱤ ᱠᱟᱱᱟ᱾ ᱟᱡ ᱵᱟᱵᱟᱣᱟᱜ ᱜᱚᱲᱚ ᱥᱚᱯᱚᱦᱚᱫ ᱛᱮᱜᱮ ᱛᱤᱦᱤᱧ ᱱᱩᱱᱟᱹᱜ ᱞᱟᱯᱷᱟᱝ ᱮ ᱞᱟᱦᱟ ᱟᱠᱟᱱᱟ᱾ ᱨᱚᱵᱤᱱ ᱢᱤᱧᱡᱽ 2020-21 ᱟᱱᱰᱟᱨ 19 ᱨᱮᱱᱟᱜ ᱳᱯᱮᱱ ᱴᱨᱟᱭᱟᱞ ᱨᱮ ᱯᱳᱭᱞᱳ ᱢᱮᱪ ᱨᱮᱜᱮ 60 ᱨᱟᱱ ᱨᱮᱱᱟᱜ ᱫᱷᱟᱢᱟᱠᱟᱫᱟᱨ ᱤᱱᱤᱝᱥ ᱮ ᱠᱷᱮᱞ ᱞᱮᱫᱟ᱾ ᱚᱱᱟ ᱠᱷᱮᱞ ᱨᱮ ᱩᱱᱤ ᱢᱚᱬᱮ ᱜᱚᱴᱟᱝ ᱥᱤᱠᱥ ᱮ ᱫᱟᱞ ᱞᱮᱫᱟ᱾ ᱨᱟᱸᱪᱤ ᱨᱮᱱᱟᱜ ᱞᱳᱠᱟᱞ ᱜᱨᱟᱣᱩᱱᱰ ᱨᱮ ᱡᱟᱦᱟᱸᱭ ᱜᱮ ᱩᱱᱤᱭᱟᱜ ᱠᱷᱮᱞᱳᱰ ᱠᱚ ᱧᱮᱞᱟ, ᱩᱱᱤ ᱜᱮ ᱯᱳᱞᱟᱨᱰ ᱥᱟᱶ ᱠᱚ ᱛᱩᱞᱩᱡᱮᱭᱟ᱾ ᱫᱟ ᱦᱩᱞ ᱱᱤᱭᱩᱡᱽ ᱟᱹᱰᱤ ᱜᱚᱨᱚᱵᱮ ᱟᱴᱠᱟᱨ ᱮᱫᱟ ᱨᱚᱵᱤᱱ ᱢᱤᱧᱡᱟᱜ ᱱᱚᱣᱟ ᱠᱷᱚᱵᱚᱨ ᱩᱪᱷᱟᱹᱱ ᱠᱟᱛᱮ᱾ ᱟᱢᱟᱜ ᱛᱟᱲᱟᱢ ᱰᱟᱦᱟᱨ ᱨᱮ ᱵᱟᱦᱟᱭ ᱡᱟᱹᱲᱤ ᱢᱟ ᱪᱟᱸᱫᱚ ᱵᱚᱸᱜᱟ᱾